ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱵᱞᱚᱜ ᱨᱮ, ᱱᱟᱣᱟ ᱫᱤᱱ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱚᱸ ᱡᱟᱣ ᱫᱤᱱ ᱞᱮᱠᱟᱜᱮ ᱠᱟᱹᱢᱤ ᱨᱮᱜᱮ ᱛᱟᱦᱮᱸ ᱦᱩᱭ ᱞᱮᱱ ᱛᱟᱦᱮᱸᱫ᱾ ᱠᱟᱹᱢᱤ ᱠᱚᱫᱚ ᱜᱩᱪᱷᱟᱹᱣ ᱠᱟᱛᱮᱫ, ᱱᱚᱜᱼᱚᱭ ᱛᱩᱯᱩ ᱯᱷᱟᱨᱪᱟ ᱯᱷᱟᱹᱨᱪᱤ ᱠᱟᱛᱮᱫ ᱱᱚᱛᱮ ᱟᱵᱚ ᱫᱚ ᱮᱢᱚᱱ ᱢᱤᱫᱴᱟᱝ ᱢᱟᱹᱱᱢᱤ ᱠᱟᱱᱟ ᱵᱚᱱ, ᱥᱟᱹᱨᱤᱜᱮ ᱵᱟᱧᱪᱚ ᱪᱟᱸᱫᱚ ᱵᱚᱸᱜᱟᱣᱟᱜ ᱛᱷᱩᱢ ᱫᱟᱲᱮ ᱛᱮᱜᱮ ᱵᱟᱧᱪᱚ ᱵᱚᱱ ᱱᱚᱝᱠᱟ ᱟᱠᱟᱱ, ᱵᱟᱧᱪᱚ ᱟᱵᱚᱱᱟᱜ ᱵᱩᱫᱽᱫᱷᱤ, ᱫᱤᱥᱟᱹ ᱦᱩᱫᱤᱥ ᱛᱮ ᱯᱟᱞᱮ ᱵᱚᱱ ᱱᱚᱝᱠᱟ ᱟᱠᱟᱱ᱾ ᱮᱴᱟᱜ ᱡᱟᱹᱛ ᱠᱚᱫᱚ ᱤᱱᱟᱹ ᱥᱚᱢᱚᱭ ᱨᱮ, ᱤᱱᱟᱹ 12 ᱜᱷᱚᱱᱴᱟ ᱥᱮ 24 ᱜᱷᱚᱱᱴᱟ ᱵᱷᱤᱛᱤᱨ ᱨᱮᱜᱮ ᱠᱟᱹᱢᱤ ᱠᱟᱡᱽ ᱠᱟᱛᱮᱫ ᱴᱟᱠᱟ ᱯᱚᱭᱥᱟ ᱠᱚ ᱨᱳᱡᱽᱜᱟᱨ ᱮᱫᱟ, ᱱᱟᱱᱟ ᱦᱩᱱᱟᱹᱨ ᱴᱟᱠᱟ, ᱯᱟᱠᱟ ᱫᱚᱞᱟᱱ, ᱜᱤᱫᱽᱨᱟᱹ ᱯᱤᱫᱽᱨᱟᱹ ᱠᱚ ᱯᱟᱲᱦᱟᱣᱮᱫ ᱠᱚᱣᱟ᱾ ᱟᱨ ᱟᱵᱚ ᱫᱚ ᱥᱟᱹᱨᱤᱜᱮ ᱵᱳᱫᱷᱚᱭ ᱪᱮᱫ ᱛᱮᱪᱚ ᱵᱚᱱ ᱠᱷᱟᱴᱚ ᱠᱟᱱᱟ, ᱵᱟᱲᱟᱭ ᱜᱮ ᱵᱟᱹᱱᱩᱜᱼᱟ᱾ ᱪᱚ ᱵᱚᱸᱜᱟ ᱵᱩᱨᱩᱣᱟᱜ ᱫᱤᱥᱟᱹ ᱦᱩᱫᱤᱥ ᱵᱚᱱ ᱟᱫ ᱤᱫᱤᱭᱮᱫ ᱱᱚᱜᱼᱚᱭ ᱥᱚᱥᱱᱚᱜ ᱡᱩᱜᱽ ᱨᱮ ᱥᱮ ᱪᱮᱫ ᱨᱮ, ᱟᱹᱰᱤ ᱠᱤᱪᱷᱩ ᱥᱚᱢᱚᱥᱥᱟ ᱛᱮᱵᱚᱱ ᱯᱮᱨᱮᱡ ᱤᱫᱤ ᱠᱟᱱᱟ ᱵᱚᱱ᱾ ᱟᱨ ᱮᱴᱟᱜ ᱡᱟᱹᱛ ᱠᱚᱫᱚ ᱟᱹᱰᱤ ᱛᱮᱫ ᱜᱮᱠᱚ ᱞᱟᱦᱟ ᱤᱫᱤᱜ ᱠᱟᱱᱟ ᱠᱚ ᱟᱵᱚ ᱠᱷᱚᱱᱟᱜ ᱫᱚ᱾ ᱤᱱᱟᱹ ᱥᱮᱛᱟᱜ ᱠᱷᱚᱱ ᱟᱹᱭᱩᱵ ᱫᱷᱟᱹᱵᱤᱡ ᱛᱮ ᱤᱱᱟᱹ ᱛᱮᱜᱮ ᱟᱵᱚ ᱫᱚ ᱵᱚᱫᱷᱚᱭ ᱤᱧ ᱫᱩᱧ ᱢᱚᱱᱮᱭᱟ ᱴᱟᱠᱟ ᱯᱚᱭᱥᱟ ᱡᱟᱦᱟᱸ ᱴᱷᱮᱱ ᱨᱳᱡᱽᱜᱟᱨ ᱦᱩᱭᱩᱜᱼᱟ, ᱡᱟᱦᱟᱸ ᱵᱮᱥᱤ ᱴᱟᱠᱟ ᱯᱨᱚᱭᱳᱡᱚᱱ ᱢᱮᱱᱟᱜ ᱛᱟᱵᱚᱱᱟ ᱨᱳᱡᱽᱜᱟᱨ ᱥᱚᱢᱚᱭ, ᱚᱱᱟ ᱴᱟᱭᱤᱢ ᱡᱟᱦᱟᱸ ᱵᱚᱱ ᱮᱢ ᱮᱫᱟ, ᱚᱱᱟ ᱡᱟᱭᱜᱟ ᱨᱮ ᱦᱚᱭᱛᱳ ᱵᱟᱵᱚ ᱥᱮᱴᱮᱨ ᱫᱟᱲᱮᱭᱟᱜ ᱠᱟᱱᱟ᱾ ᱚᱠᱟ ᱴᱷᱮᱱ ᱟᱵᱚ ᱫᱚ ᱠᱚᱢ ᱴᱟᱠᱟ ᱡᱟᱭᱜᱟ ᱨᱮᱵᱚ ᱠᱟᱹᱢᱤ ᱠᱟᱱᱟ, ᱚᱱᱛᱮ ᱛᱮᱦᱚᱸ ᱢᱤᱫ ᱥᱚᱢᱚᱥᱥᱟ ᱠᱟᱱᱟ᱾ ᱟᱨ ᱢᱤᱫ ᱥᱚᱢᱚᱥᱥᱟ ᱦᱩᱭᱩᱜ ᱠᱟᱱᱟ ᱫᱤᱥᱟᱹ ᱦᱩᱫᱤᱥ ᱨᱮᱭᱟᱜ, ᱟᱨ ᱢᱤᱫ ᱥᱚᱢᱚᱥᱥᱟ ᱦᱩᱭᱩᱜ ᱠᱟᱱᱟ ᱠᱷᱚᱨᱪᱟ ᱨᱮᱭᱟᱜ, ᱠᱷᱚᱨᱪᱟ ᱯᱟᱹᱛᱤ ᱟᱵᱚᱱᱟᱜ ᱫᱚ ᱵᱳᱫᱷᱚᱭ ᱟᱹᱛᱷᱟᱹᱣᱲᱤᱭᱟᱹ ᱠᱷᱚᱨᱪᱟ ᱯᱟᱞᱮᱱ ᱢᱮᱱᱟᱜ᱾ ᱟᱨ ᱱᱚᱛᱮ ᱱᱤᱛᱚᱜ ᱢᱟ ᱟᱹᱰᱤ ᱡᱩᱜᱽ ᱠᱷᱚᱱ, ᱥᱮᱫᱟᱭ ᱯᱟᱹᱦᱤᱞ ᱠᱷᱚᱱᱟᱜ ᱫᱚ ᱱᱤᱛᱚᱜ ᱫᱚ ᱟᱹᱰᱤ ᱛᱮᱫ ᱜᱮ ᱤᱭᱟᱹ ᱠᱟᱱᱟ, ᱡᱚᱢᱟᱜ ᱧᱩᱣᱟᱜ ᱛᱮ ᱡᱷᱚᱛᱚ ᱛᱮᱜᱮ ᱵᱚᱱ ᱠᱩᱲᱟᱹᱣ ᱟᱱᱴᱟᱛᱚᱜ ᱠᱟᱱᱟ ᱵᱚᱱ᱾ ᱮᱱᱛᱮ ᱨᱮᱦᱚᱸ ᱱᱤᱛᱚᱜ ᱜᱤᱫᱽᱨᱟᱹ ᱯᱤᱫᱽᱨᱟᱹ ᱠᱚᱦᱚᱸ ᱵᱷᱟᱜᱮ ᱞᱮᱠᱟ ᱵᱟᱵᱚᱱ ᱯᱟᱲᱦᱟᱣ ᱫᱟᱲᱮᱭᱟᱠᱚ ᱠᱟᱱᱟ᱾ ᱡᱩᱫᱤᱭᱳ ᱠᱚ ᱯᱟᱲᱦᱟᱜ ᱠᱟᱱᱟ ᱠᱚ, ᱩᱱᱠᱩ ᱵᱷᱟᱜᱮ ᱨᱮᱡᱟᱞᱴ ᱵᱟᱵᱚᱱ ᱮᱢ ᱫᱟᱲᱮᱭᱟᱠᱚ ᱠᱟᱱᱟ, ᱵᱷᱟᱜᱮ ᱯᱚᱨᱤᱵᱮᱥ ᱵᱟᱵᱚᱱ ᱮᱢ ᱫᱟᱲᱮᱭᱟᱠᱚ ᱠᱟᱱᱟ᱾ ᱱᱚᱣᱟ ᱠᱚᱨᱮ ᱦᱚᱸ ᱵᱳᱫᱷᱚᱭ ᱟᱵᱚᱱᱟᱜ ᱥᱚᱢᱚᱥᱥᱟ ᱢᱮᱱᱟᱜᱼᱟ᱾ ᱟᱨ ᱡᱟᱦᱟᱸᱭ ᱡᱟᱦᱟᱸ ᱞᱮᱠᱟ ᱥᱚᱢᱚᱥᱥᱟ ᱨᱮᱜᱮ ᱵᱚᱱ ᱛᱟᱦᱮᱱ, ᱟᱵᱚ ᱫᱚ ᱱᱤᱭᱟᱹ ᱜᱮᱵᱚᱱ ᱪᱟᱹᱭᱟᱵᱚᱱ ᱡᱮ ᱦᱟᱯᱮᱱ ᱫᱤᱱ ᱨᱮ ᱡᱟᱦᱟᱸᱭ ᱜᱤᱫᱽᱨᱟᱹ ᱯᱤᱫᱽᱨᱟᱹ ᱠᱚ ᱢᱮᱱᱟᱜ ᱠᱚ ᱛᱟᱵᱚᱱᱟ, ᱩᱱᱠᱩ ᱠᱚᱫᱚ ᱱᱟᱯᱟᱭ ᱵᱷᱟᱵᱽᱛᱮ ᱵᱚᱱ ᱦᱚᱲ ᱠᱚᱣᱟ ᱵᱚᱱ᱾ ᱪᱮᱫᱟᱜ ᱥᱮ ᱱᱤᱛᱚᱜ ᱟᱜ ᱡᱩᱜᱽ ᱨᱮᱭᱟᱜ ᱡᱟ ᱯᱚᱨᱤᱥᱛᱷᱤᱛᱤ ᱧᱮᱞᱚᱜ ᱠᱟᱱᱟ, ᱥᱮ ᱡᱩᱜᱽ ᱨᱮᱭᱟᱜ ᱡᱟᱦᱟᱸ ᱠᱚᱱᱰᱤᱥᱚᱱ ᱦᱮᱡ ᱟᱠᱟᱱᱟ, ᱚᱞᱚᱜ ᱯᱟᱲᱦᱟᱣ ᱵᱮᱜᱚᱨ ᱪᱮᱫ ᱦᱚᱸ ᱵᱟᱭ ᱦᱩᱭᱩᱜᱼᱟ᱾ ᱚᱞᱚᱜ ᱯᱟᱲᱦᱟᱣ ᱡᱩᱫᱤ ᱵᱟᱝ ᱛᱟᱦᱮᱱ ᱛᱟᱭᱟ, ᱛᱟᱦᱚᱞᱮ ᱩᱱᱤ ᱫᱤᱥᱟᱹ ᱦᱩᱫᱤᱥ ᱠᱷᱚᱱᱟᱜ ᱦᱚᱸᱭ ᱟᱫᱚᱜᱼᱟᱭ ᱟᱨ ᱮᱴᱟᱜ ᱡᱟᱹᱛ ᱪᱷᱟᱹᱛᱤᱠ ᱴᱷᱮᱱ ᱠᱷᱚᱱᱟᱜ ᱦᱚᱸᱭ ᱮᱲᱮ ᱦᱚᱪᱚᱜᱼᱟᱭ᱾ ᱟᱨ ᱱᱚᱛᱮ ᱵᱚᱸᱜᱟ ᱵᱩᱨᱩᱣᱟᱜ ᱡᱩᱫᱤ ᱠᱟᱛᱷᱟ ᱵᱚᱱ ᱞᱟᱹᱭᱟ, ᱰᱟᱹᱱ ᱰᱟᱹᱯᱟᱹᱱ ᱫᱚ ᱟᱹᱰᱤ ᱞᱟᱦᱟ ᱨᱮᱜᱮ ᱵᱚᱱ ᱟᱯᱱᱟᱨ ᱠᱟᱣᱱᱟ᱾ ᱟᱵᱚ ᱛᱟᱦᱮᱱ ᱠᱚᱦᱚᱸ ᱟᱹᱰᱤ ᱡᱚᱱᱫᱚᱨ ᱯᱚᱱᱫᱚᱨ ᱛᱮ ᱵᱚᱱ ᱛᱟᱦᱮᱱᱟᱵᱚᱱ, ᱢᱟᱱᱮ ᱵᱮᱥ ᱴᱷᱤᱠ ᱵᱟᱵᱚᱱ ᱛᱟᱦᱮᱱᱟ᱾ ᱯᱳᱭᱞᱳ ᱛᱮᱜᱮ ᱚᱡᱷᱟ ᱜᱩᱨᱩ ᱥᱮᱫ ᱵᱚᱱ ᱛᱟᱲᱟᱢᱟᱵᱚᱱ᱾ ᱟᱨ ᱯᱳᱭᱞᱳ ᱛᱮ ᱡᱚᱢᱟᱜ ᱧᱩᱣᱟᱜ ᱚᱠᱛᱚ ᱦᱚᱸ ᱛᱚ ᱟᱵᱚ ᱫᱤᱥᱟᱹ ᱫᱚᱦᱚ ᱦᱩᱭᱩᱜ ᱛᱟᱵᱚᱱᱟ, ᱛᱟᱨᱯᱚᱨ ᱛᱟᱦᱮᱱ ᱠᱚᱨᱮᱱᱟᱜ ᱦᱚᱸ ᱛᱚ ᱢᱤᱫᱴᱟᱝ ᱯᱚᱨᱤᱵᱮᱥ ᱴᱷᱤᱠ ᱴᱷᱟᱠ ᱡᱩᱫᱤ ᱵᱟᱢ ᱛᱟᱦᱮᱱᱟ, ᱟᱢᱟᱜ ᱡᱟᱢᱟ ᱯᱮᱱᱴ ᱞᱩᱜᱽᱲᱤᱡ ᱠᱚ ᱴᱷᱤᱠ ᱴᱷᱟᱠ ᱡᱩᱫᱤ ᱵᱟᱢ ᱥᱟᱯᱷᱟ ᱥᱩᱛᱨᱟᱹ ᱠᱟᱛᱮ ᱵᱟᱢ ᱫᱚᱦᱚᱭᱟ, ᱚᱴᱳᱢᱮᱴᱤᱠ ᱛᱚ ᱟᱢ ᱛᱚ ᱨᱳᱜᱮ ᱜᱚᱦᱚᱲ ᱢᱮ ᱜᱮᱭᱟᱭ᱾ ᱟᱨ ᱚᱱᱟ ᱨᱳᱜᱮ ᱜᱚᱦᱚᱲ ᱞᱮᱢᱠᱷᱟᱱ ᱜᱮ ᱵᱟᱢ ᱵᱮᱥ ᱦᱚᱫᱚᱜᱼᱟ, ᱵᱟᱢ ᱵᱮᱥ ᱞᱮᱠᱷᱟᱱ ᱜᱮ ᱪᱤᱠᱟᱹᱜᱼᱟ? ᱚᱡᱷᱟ ᱥᱮᱫ ᱵᱚᱱ ᱪᱟᱞᱟᱜ ᱠᱟᱱᱟ᱾ ᱱᱚᱜᱼᱚ ᱱᱚᱣᱟ ᱟᱸᱫᱷᱟ ᱯᱟᱹᱛᱭᱟᱹᱣ ᱡᱚᱛᱚ ᱠᱷᱚᱱᱟᱜ ᱢᱟᱨᱟᱝ ᱢᱮᱱᱟᱜ ᱛᱟᱵᱚᱱᱟ᱾ ᱟᱨ ᱵᱚᱸᱜᱟ ᱵᱩᱨᱩ ᱵᱟᱹᱱᱩᱜ ᱠᱚᱣᱟ ᱢᱮᱱᱛᱮ ᱱᱚᱝᱠᱟᱱ ᱠᱟᱛᱷᱟ ᱫᱚ ᱵᱟᱝ ᱠᱟᱱᱟ᱾ ᱟᱵᱚ ᱦᱚᱭᱛᱳ ᱩᱱᱠᱩ ᱴᱷᱤᱠ ᱥᱟᱺᱦᱤᱡ ᱴᱷᱤᱠ ᱥᱚᱢᱚᱭ ᱨᱮ ᱵᱟᱵᱚᱱ ᱧᱩᱢ ᱦᱟᱞᱟᱝᱮᱫ ᱠᱚᱣᱟ, ᱩᱱᱠᱩ ᱢᱤᱫ ᱫᱤᱱ ᱵᱟᱝ ᱢᱤᱫ ᱫᱤᱱ ᱦᱤᱞᱳᱜ ᱠᱚ ᱫᱳᱜ ᱫᱟᱨᱟᱢ ᱵᱚᱱᱟ ᱠᱚ᱾ ᱟᱵᱚ ᱩᱱᱠᱩ ᱡᱩᱫᱤ ᱴᱷᱤᱠ ᱴᱷᱟᱠ ᱵᱚᱱ ᱧᱩᱢ ᱦᱟᱞᱟᱝ ᱠᱚᱣᱟ ᱥᱮ ᱩᱱᱠᱩ ᱵᱚᱱ ᱥᱚᱨᱚᱱ ᱟᱠᱚᱣᱟ, ᱵᱚᱫᱚᱭ ᱢᱤᱫ ᱫᱤᱱ ᱦᱤᱞᱳᱜ ᱟᱵᱚᱱᱟᱜ ᱠᱟᱛᱷᱟ ᱫᱚᱠᱚ ᱟᱸᱡᱚᱢ ᱜᱮᱭᱟ ᱠᱚ᱾ ᱟᱵᱚ ᱡᱮᱛᱚ ᱱᱤᱛᱚᱜ ᱡᱩᱜᱽ ᱴᱟᱠᱟ ᱯᱚᱭᱥᱟ ᱦᱚᱲᱟᱜ ᱵᱟᱹᱲᱛᱤ ᱤᱫᱤ ᱠᱟᱱ ᱛᱟᱵᱚᱱᱟ, ᱵᱚᱸᱜᱟ ᱵᱩᱨᱩ ᱠᱷᱚᱱᱟᱜ ᱵᱚᱱ ᱥᱟᱦᱟᱜ ᱠᱟᱱᱟ ᱵᱚᱱ᱾ ᱟᱨ ᱚᱱᱟ ᱠᱷᱟᱹᱛᱤᱨ ᱜᱮ ᱯᱟᱹᱦᱤᱞ ᱠᱚ ᱞᱟᱹᱭ ᱵᱟᱲᱟ ᱟᱠᱟᱫᱟ, ᱵᱚᱸᱜᱟ ᱵᱮᱜᱚᱨ, ᱟᱵᱚ ᱡᱟᱦᱮᱨ ᱵᱚᱸᱜᱟ ᱵᱮᱜᱚᱨ ᱛᱚ ᱟᱵᱚᱱᱟᱜ ᱡᱟᱦᱟᱱᱟᱜ ᱜᱮ ᱥᱚᱢᱚᱥᱥᱟ ᱦᱩᱭᱩᱜᱼᱟ, ᱟᱹᱛᱩ ᱥᱚᱢᱚᱥᱥᱟ ᱦᱩᱭᱩᱜᱼᱟ, ᱫᱤᱥᱚᱢ ᱨᱮᱱᱟᱜ ᱥᱚᱢᱚᱥᱥᱟ ᱦᱩᱭᱩᱜᱼᱟ, ᱯᱳᱭᱞᱳ ᱛᱮᱜᱮ ᱡᱟᱦᱮᱨ ᱨᱮᱜᱮ ᱠᱚ ᱨᱚᱲ ᱵᱟᱲᱟ ᱠᱮᱭᱟ᱾ ᱡᱟᱦᱟᱸ ᱨᱳᱜᱽ ᱟᱡᱟᱨ ᱠᱷᱚᱱᱟᱜ, ᱡᱮᱠᱳᱱᱳ ᱡᱟᱦᱟᱱᱟᱜ ᱠᱷᱚᱱᱟᱜ ᱜᱮ ᱢᱤᱫᱴᱟᱝ ᱱᱚᱝᱠᱟ ᱠᱚ ᱨᱚᱲ ᱠᱮᱭᱟ ᱠᱚ ᱡᱮ ᱱᱚᱸᱰᱮ ᱠᱷᱚᱱᱟᱜ ᱞᱮ ᱫᱳᱜ ᱫᱟᱨᱟᱢ ᱠᱚᱜ ᱢᱟ᱾ ᱟᱵᱚ ᱢᱟ ᱚᱸᱰᱮ ᱠᱷᱚᱱᱟᱜ ᱦᱚᱸᱵᱚᱱ ᱥᱟᱦᱟᱜ ᱠᱟᱱᱟ᱾ ᱱᱤᱛᱚᱜ ᱡᱮᱢᱱᱤ ᱞᱟᱦᱟ ᱢᱟ ᱚᱵᱷᱟᱵᱽ ᱛᱟᱦᱮᱸ ᱠᱟᱱᱟ, ᱱᱤᱛᱚᱜ ᱛᱚ ᱚᱵᱷᱟᱵᱽ ᱜᱮ ᱵᱟᱹᱱᱩᱜᱼᱟ᱾ ᱮᱱᱛᱮ ᱨᱮᱦᱚᱸ ᱱᱤᱛᱚᱜ ᱡᱷᱚᱛᱚ ᱠᱤᱪᱷᱩ ᱠᱩᱲᱟᱹᱣ ᱟᱱᱴᱟᱜ ᱠᱟᱛᱮ ᱨᱮᱦᱚᱸ ᱴᱷᱤᱠ ᱴᱷᱟᱠ ᱜᱤᱫᱽᱨᱟᱹ ᱠᱚᱦᱚᱸ ᱵᱟᱵᱚᱱ ᱦᱚᱨ ᱫᱟᱲᱮᱭᱟᱠᱚ ᱠᱟᱱᱟ᱾ ᱠᱤᱪᱷᱩᱴᱟ ᱠᱚ ᱯᱟᱲᱦᱟᱣ ᱤᱫᱤᱜ ᱠᱟᱱᱛᱮ ᱩᱱᱠᱩ ᱵᱟᱹᱭ ᱵᱟᱹᱭ ᱛᱮᱠᱚ ᱵᱟᱹᱜᱤᱭᱮᱫ ᱛᱮ, ᱮᱭ ᱦᱟᱱᱛᱮ ᱱᱟᱛᱮ ᱚᱨᱠᱮᱥᱴᱟᱨ ᱦᱮᱱᱛᱮᱱ ᱩᱢᱩᱠ ᱛᱩᱥᱩᱠ ᱰᱷᱮᱸᱠ ᱠᱷᱩᱞᱟᱹ ᱠᱟᱛᱮᱫ ᱠᱚ ᱯᱟᱲᱦᱟᱣ ᱞᱟᱭᱤᱱ ᱠᱷᱚᱱᱟᱜ ᱫᱚᱠᱚ ᱚᱪᱚᱜᱚᱜ ᱠᱟᱱ ᱛᱟᱵᱚᱱᱟ᱾ ᱛᱟᱛᱮ ᱪᱤᱠᱟᱹᱜ ᱠᱟᱱᱟ, ᱠᱤᱪᱷᱩ ᱫᱤᱱ ᱯᱚᱨᱮ ᱠᱷᱟᱱ ᱜᱮᱠᱚ ᱥᱚᱝᱥᱟᱨ ᱠᱚ ᱦᱤᱡᱩᱜ ᱠᱟᱱᱟ, ᱥᱚᱝᱥᱟᱨ ᱨᱮᱱᱟᱜ ᱴᱷᱤᱠ ᱴᱷᱟᱠ ᱦᱚᱸ ᱵᱟᱠᱚ ᱵᱩᱡᱟ, ᱵᱟᱠᱚ ᱜᱚᱦᱚᱲ ᱤᱫᱤ ᱫᱟᱲᱮᱭᱟᱜ ᱠᱟᱱᱟ᱾ ᱟᱫᱚ ᱚᱱᱟ ᱠᱷᱟᱱ ᱜᱮ ᱠᱟᱹᱭᱡᱟᱹ ᱠᱷᱟᱹᱯᱟᱹᱨᱤ ᱥᱚᱦᱚᱨ ᱥᱮᱴᱮᱨᱚᱜ ᱠᱟᱱᱟ᱾ ᱪᱤᱠᱟᱹ ᱠᱮᱫᱟ ᱠᱚ, ᱛᱚᱠᱷᱚᱱ ᱠᱷᱟᱱ ᱜᱮ ᱡᱮ, "ᱪᱚᱞᱚ ᱛᱟᱦᱚᱞᱮ ᱟᱛᱳ ᱦᱚᱲ ᱚᱠᱟ ᱠᱚᱨᱮ ᱢᱮᱱᱟᱜ ᱯᱮᱭᱟ, ᱟᱨ ᱱᱚᱝᱠᱟ ᱢᱟᱹᱭ ᱥᱮ ᱵᱤᱴᱤ ᱱᱚᱝᱠᱟ ᱥᱚᱢᱚᱥᱥᱟ ᱨᱮ ᱢᱮᱱᱟᱭᱟ, ᱟᱨ ᱱᱩᱭᱟᱜ ᱵᱤᱪᱟᱹᱨ ᱥᱮ ᱚᱸᱰᱮ ᱠᱷᱚᱱᱟᱜ ᱞᱟᱲᱟ ᱤᱭᱟᱹ ᱟᱹᱜᱩ ᱦᱩᱭᱩᱜᱼᱟ᱾" ᱟᱫᱚ ᱯᱳᱭᱞᱳ ᱛᱮᱜᱮ ᱡᱩᱫᱤ ᱟᱵᱚ ᱴᱷᱤᱠ ᱴᱷᱟᱠ ᱵᱚᱱ ᱛᱟᱦᱮᱱᱟ, ᱱᱚᱣᱟ ᱥᱚᱢᱚᱥᱥᱟ ᱠᱷᱚᱱᱟᱜ ᱫᱚ ᱵᱳᱫᱷᱚᱭ ᱵᱚᱱ ᱞᱟᱦᱟ ᱤᱫᱤ ᱫᱟᱲᱮᱭᱟᱜᱼᱟ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ, ᱥᱟᱱᱟᱢ ᱠᱚᱜᱮ ᱜᱤᱫᱟᱹᱨ ᱯᱤᱫᱟᱹᱨ ᱪᱮᱛᱟᱱ ᱨᱮᱫᱚ ᱚᱞᱚᱜ ᱯᱟᱲᱦᱟᱣ ᱥᱮᱫ ᱛᱮ ᱯᱳᱭᱞᱳ ᱵᱚᱱ ᱱᱚᱡᱚᱨ ᱟᱠᱚᱣᱟ, ᱴᱷᱤᱠ ᱴᱷᱟᱠ ᱠᱚ ᱯᱟᱲᱦᱟᱜ ᱠᱟᱱ ᱛᱟᱵᱚᱱᱟ ᱥᱮ ᱵᱟᱝ, ᱴᱷᱤᱠ ᱵᱷᱟᱜᱮ ᱯᱚᱨᱤᱵᱮᱥ ᱨᱮ ᱫᱚᱦᱚ, ᱡᱟ ᱩᱰᱟᱹᱝ ᱵᱷᱟᱜᱮ ᱯᱚᱨᱤᱵᱮᱥ ᱵᱚᱞᱛᱮ ᱪᱮᱫᱠᱟ, ᱟᱵᱚ ᱡᱟ ᱯᱚᱨᱤᱵᱮᱥ ᱜᱮ ᱢᱮᱱᱟᱜ ᱵᱚᱱᱟ, ᱤᱱᱟᱹ ᱡᱟ ᱜᱮᱵᱚᱱ ᱡᱚᱢ ᱧᱩᱭᱮᱫᱟ, ᱤᱱᱟᱹ ᱡᱚᱢ ᱧᱩ ᱪᱮᱛᱟᱱ ᱨᱮ ᱩᱱᱠᱩ ᱠᱷᱟᱹᱞᱤ ᱵᱚᱱ ᱢᱮᱫ ᱞᱩᱛᱩᱨ ᱟᱠᱚᱣᱟ ᱡᱮ ᱚᱞᱚᱜ ᱯᱟᱲᱦᱟᱣ ᱴᱷᱤᱠ ᱴᱷᱟᱠ ᱠᱚ ᱠᱚᱨᱟᱣ ᱮᱫᱟ ᱥᱮ ᱵᱟᱝ ᱠᱚ ᱠᱚᱨᱟᱣ ᱮᱫᱟ ᱠᱚ, ᱩᱱᱠᱩ ᱪᱮᱫ ᱛᱮᱠᱚ ᱥᱚᱢᱚᱥᱥᱟᱜ ᱠᱟᱱ ᱛᱟᱵᱚᱱᱟ᱾ ᱩᱱᱠᱩ ᱜᱮᱛᱚ ᱟᱵᱚᱨᱮᱱ ᱦᱟᱯᱮᱱ ᱫᱤᱱ ᱨᱮᱱ ᱢᱤᱫᱴᱟᱝ ᱯᱚᱯᱚᱲᱟ ᱠᱟᱱ ᱛᱟᱵᱚᱱᱟ ᱠᱚ᱾ ᱩᱱᱠᱩ ᱜᱮ ᱦᱟᱯᱮᱱ ᱫᱤᱱ ᱨᱮᱱ ᱟᱵᱚ ᱡᱚᱠᱷᱚᱱ ᱵᱚᱱ ᱵᱚᱭᱮᱥ ᱤᱫᱤᱜ ᱟᱵᱚᱱ, ᱩᱱᱠᱩ ᱜᱮᱛᱚ ᱠᱚ ᱧᱮᱞ ᱫᱟᱨᱟᱢ ᱵᱚᱱᱟ ᱠᱚ᱾ ᱩᱱᱠᱩ ᱡᱩᱫᱤ ᱴᱷᱤᱠ ᱴᱷᱟᱠ ᱵᱟᱵᱚᱱ ᱦᱟᱨᱟ ᱡᱚᱛᱚᱱ ᱠᱚᱣᱟ, ᱛᱟᱦᱚᱞᱮ ᱟᱵᱚ ᱫᱚ ᱚᱠᱚᱭ ᱵᱷᱚᱨᱥᱟ ᱱᱚᱣᱟ ᱫᱷᱩᱲᱤ ᱫᱷᱟᱹᱨᱛᱤ ᱨᱮ ᱢᱮᱱᱟᱜ ᱵᱚᱱᱟ? ᱱᱚᱣᱟ ᱜᱮ᱾ ᱟᱨ ᱦᱩᱰᱤᱧ ᱧᱚᱜ ᱛᱤᱧ ᱞᱟᱹᱭ ᱠᱮᱫ ᱛᱟᱵᱚᱱᱟ ᱦᱟᱸᱜ, ᱛᱤᱱᱟᱹᱜ ᱴᱟ ᱵᱚᱜᱮᱧ ᱞᱟᱹᱭ ᱠᱮᱫ ᱛᱟᱵᱚᱱᱟ ᱥᱮ ᱵᱟᱹᱲᱤᱡ ᱤᱧ ᱞᱟᱹᱭ ᱠᱮᱫ ᱛᱟᱵᱚᱱᱟ, ᱵᱚᱫᱷᱚᱭ ᱟᱯᱮ ᱞᱮᱠᱟ ᱫᱚ ᱦᱚᱭᱛᱳ ᱩᱱᱟᱹᱜ ᱴᱟ ᱫᱤᱥᱟᱹ ᱦᱩᱫᱤᱥ ᱵᱟᱹᱱᱩᱜ ᱨᱮᱦᱚᱸ, ᱠᱤᱪᱷᱩ ᱵᱷᱟᱹᱜᱤᱭᱟᱜ ᱜᱮ ᱠᱟᱹᱴᱤᱡ ᱩᱭᱦᱟᱹᱨ ᱵᱷᱟᱵᱽᱱᱟ ᱠᱟᱛᱮᱫ ᱞᱟᱹᱭ ᱦᱩᱭᱱᱟ᱾ ᱦᱚᱭᱛᱳ ᱵᱷᱩᱞ ᱛᱨᱩᱴᱤ ᱫᱚ ᱛᱟᱦᱮᱱ ᱜᱮᱭᱟ, ᱚᱱᱟ ᱠᱷᱟᱹᱛᱤᱨ ᱤᱧ ᱯᱟᱦᱴᱟ ᱠᱷᱚᱱᱟᱜ ᱤᱠᱟᱹᱧ ᱠᱷᱚᱡᱚᱜ ᱠᱟᱱᱟ, ᱡᱩᱫᱤ ᱡᱟᱦᱟᱸ ᱞᱮᱠᱟ ᱵᱷᱩᱞ ᱛᱨᱩᱴᱤ ᱛᱟᱦᱮᱱ ᱠᱷᱟᱱ, ᱦᱩᱰᱤᱧ ᱵᱷᱟᱹᱭ ᱥᱮ ᱦᱩᱰᱤᱧ ᱵᱚᱠᱚᱧ ᱥᱮ ᱦᱩᱰᱤᱧ ᱦᱚᱲ ᱢᱮᱱᱛᱮ ᱜᱮ ᱠᱟᱹᱴᱤᱡ ᱤᱠᱟᱹ ᱯᱮ ᱮᱢᱟᱹᱧ ᱛᱟᱵᱚᱱᱟ᱾ ᱟᱨ ᱵᱷᱤᱰᱤᱭᱳ ᱡᱩᱫᱤ ᱵᱷᱟᱜᱮ ᱯᱮ ᱵᱩᱡᱷᱟᱹᱣ ᱠᱮᱫ ᱠᱷᱟᱱ, ᱟᱨ ᱞᱟᱭᱤᱠ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱪᱮᱫᱠᱟ ᱦᱩᱭᱮᱱᱟ᱾ ᱦᱚᱭᱛᱳ ᱟᱫᱚ ᱡᱟᱦᱟᱱ ᱡᱤᱱᱤᱥ ᱜᱮ ᱵᱟᱢ ᱨᱚᱲ ᱞᱮᱠᱷᱟᱱ ᱛᱚ ᱵᱩᱜᱤᱭᱟᱜ ᱵᱟᱝ ᱩᱰᱩᱠᱚᱜ ᱜᱮᱭᱟ᱾ ᱤᱧ ᱡᱟᱦᱟᱸ ᱞᱮᱠᱟᱧ ᱵᱟᱲᱟᱭ ᱠᱮᱫ ᱛᱟᱵᱚᱱᱟ, ᱡᱟᱦᱟᱸ ᱞᱮᱠᱟ ᱜᱤᱧ ᱩᱭᱦᱟᱹᱨ ᱞᱮᱫ ᱛᱟᱵᱚᱱᱟ, ᱚᱱᱟ ᱪᱮᱛᱟᱱ ᱨᱮ ᱠᱟᱹᱴᱤᱡ ᱤᱧ ᱞᱟᱹᱭᱟᱫ ᱛᱟᱵᱚᱱᱟ᱾ ᱦᱚᱭᱛᱳ ᱵᱷᱩᱞ ᱛᱨᱩᱴᱤ ᱫᱚ ᱛᱟᱦᱮᱱ ᱜᱮᱭᱟ, ᱟᱹᱰᱤ ᱠᱤᱪᱷᱩ ᱡᱟᱦᱟᱱ ᱡᱤᱱᱤᱥ ᱨᱮ ᱵᱷᱩᱞ ᱵᱟᱢ ᱠᱚᱨᱟᱣ ᱞᱮᱠᱷᱟᱱ ᱫᱚ ᱢᱤᱫ ᱫᱷᱟᱣ ᱛᱮᱫᱚ ᱟᱢ ᱡᱟᱦᱟᱱ ᱡᱤᱱᱤᱥ ᱨᱮᱜᱮ ᱵᱟᱢ ᱦᱩᱭ ᱫᱟᱲᱮᱭᱟᱜᱼᱟ᱾ ᱵᱷᱩᱞ ᱡᱮᱛᱚ ᱛᱟᱦᱮᱱᱟ, ᱵᱷᱩᱞ ᱛᱟᱦᱮᱸ ᱞᱮᱱᱟ ᱛᱚᱵᱮ ᱵᱷᱟᱜᱮ ᱰᱟᱦᱟᱨ ᱛᱮᱢ ᱦᱮᱡ ᱫᱟᱲᱮᱭᱟᱜᱼᱟ᱾ ᱱᱤᱭᱟᱹᱜᱮ ᱤᱧ ᱫᱩᱧ ᱵᱟᱲᱟᱭᱟ᱾ ᱵᱷᱩᱞ ᱵᱟᱢ ᱠᱚᱨᱟᱣ ᱞᱮᱠᱷᱟᱱ ᱵᱚᱫᱷᱚᱭ ᱞᱟᱦᱟ ᱥᱮᱫ ᱵᱟᱢ ᱞᱟᱦᱟ ᱤᱫᱤ ᱫᱟᱲᱮᱭᱟᱜᱼᱟ᱾ ᱡᱟᱦᱟᱱ ᱡᱤᱱᱤᱥ ᱨᱮᱜᱮ ᱯᱳᱭᱞᱳ ᱛᱮ ᱵᱷᱩᱞᱚᱜᱼᱟ, ᱯᱳᱭᱞᱳ ᱩᱛᱟᱹᱨ ᱛᱮ ᱥᱚᱴᱷᱤᱠ ᱠᱟᱹᱢᱤ ᱫᱚ ᱵᱟᱝ ᱦᱩᱭᱩᱜ ᱜᱮᱭᱟ, ᱱᱚᱣᱟ ᱫᱚ ᱡᱷᱚᱛᱚ ᱜᱮᱵᱚᱱ ᱵᱟᱲᱟᱭ ᱜᱮᱭᱟᱵᱚᱱ᱾ ᱯᱳᱭᱞᱳ ᱫᱚ ᱵᱷᱩᱞ ᱫᱚ ᱦᱩᱭᱩᱜ ᱜᱮᱭᱟ, ᱟᱨ ᱵᱷᱩᱞ ᱵᱟᱢ ᱠᱚᱨᱟᱣ ᱞᱮᱠᱷᱟᱱ ᱠᱤ ᱡᱟᱦᱟᱱᱟᱜ ᱠᱤ ᱵᱟᱢ ᱨᱚᱲᱟ? ᱨᱚᱲ ᱯᱨᱚᱭᱳᱡᱚᱱ ᱢᱮᱱᱟᱜᱼᱟ᱾ ᱫᱚᱦᱲᱟ ᱵᱟᱨ ᱛᱮ ᱢᱤᱫᱴᱟᱝ ᱡᱤᱱᱤᱥ ᱵᱟᱨ ᱵᱟᱨ ᱵᱷᱩᱞ ᱫᱚ ᱵᱟᱝ ᱵᱮᱥᱟ ᱦᱟᱸᱜ᱾ ᱟᱫᱚ ᱚᱱᱟᱜᱤᱧ ᱢᱮᱱᱫᱟ, ᱡᱟᱦᱟᱸ ᱞᱮᱠᱟ ᱡᱩᱫᱤ ᱵᱷᱩᱞ ᱛᱨᱩᱴᱤ ᱢᱮᱱᱟᱜ ᱠᱷᱟᱱ, ᱤᱧ ᱯᱟᱦᱴᱟ ᱠᱷᱚᱱᱟᱜ ᱤᱠᱟᱹᱧ ᱠᱷᱚᱡᱚᱜ ᱠᱟᱱ ᱛᱟᱵᱚᱱᱟ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱪᱮᱫ ᱞᱮᱠᱟ ᱦᱩᱭᱮᱱ ᱛᱟᱵᱚᱱᱟ ᱵᱷᱤᱰᱤᱭᱳ ᱠᱚ᱾ ᱢᱟ ᱛᱟᱦᱚᱞᱮ ᱢᱩᱪᱟᱹᱫ᱾